ᱟᱥᱟᱢ ᱠᱚ ᱫᱚᱨᱥᱚᱠ ᱠᱚ, ᱛᱮᱦᱮᱧ ᱤᱧ ᱧᱮᱞ ᱦᱚᱪᱚ ᱵᱚᱱᱟ ᱵᱟᱭ ᱤᱞᱮᱠᱥᱚᱱ ᱤᱫᱤ ᱠᱟᱛᱮ ᱟᱥᱟᱢ ᱯᱷᱳᱠᱟᱥ ᱜᱟᱹᱦᱤᱨ ᱪᱟᱨᱪᱟ ᱟᱠᱷᱲᱟ ᱨᱮ᱾ ᱛᱮᱦᱮᱧ ᱟᱥᱟᱢ ᱯᱷᱳᱠᱟᱥ ᱨᱮᱱ ᱮᱰᱤᱴᱚᱨ ᱟᱨ ᱡᱤᱞᱟᱹ ᱠᱷᱚᱵᱚᱨᱤᱭᱟᱹ ᱜᱚᱢᱠᱮ ᱵᱟᱱᱟ ᱦᱚᱲ ᱢᱮᱱᱟᱜ ᱠᱤᱱᱟ ᱥᱮᱴᱮᱨ ᱨᱮ, ᱢᱮᱱᱠᱷᱟᱱ ᱛᱮᱦᱮᱧ ᱱᱩᱠᱤᱱ ᱴᱷᱮᱱ ᱜᱮᱵᱚᱱ ᱟᱸᱡᱚᱢᱟ ᱛᱮᱦᱮᱧ ᱵᱟᱭ ᱤᱞᱮᱠᱥᱚᱱ ᱤᱫᱤ ᱠᱟᱛᱮ ᱟᱥᱟᱢ ᱨᱮᱭᱟᱜ ᱵᱟᱵᱚᱛ ᱨᱮ ᱪᱮᱫ ᱞᱮᱠᱟᱱᱟᱜ ᱱᱤᱛᱚᱜ ᱧᱮᱞ ᱧᱟᱢᱚᱜᱚᱜ ᱠᱟᱱᱟ, ᱥᱮ ᱪᱮᱫ ᱱᱚᱰᱮᱱ ᱠᱚ ᱯᱟᱵᱽᱞᱤᱠ ᱥᱮ ᱱᱚᱰᱮᱱ ᱠᱚ ᱡᱟᱱᱛᱟ ᱚᱠᱟ ᱥᱚᱢᱚᱨᱛᱷᱚᱱ ᱨᱮ ᱪᱮᱫ ᱞᱮᱠᱟ ᱠᱚ ᱧᱮᱞᱚᱜᱚᱜ ᱠᱟᱱᱟ᱾ ᱪᱮᱫᱟᱜ ᱡᱮ ᱟᱥᱟᱢ ᱨᱮᱭᱟᱜ ᱢᱮᱱ ᱞᱮᱠᱷᱟᱱ ᱱᱚᱣᱟ ᱥᱟᱶ ᱥᱟᱶᱛᱮ ᱟᱨᱦᱚᱸ ᱚᱱᱟ ᱵᱟᱦᱨᱮ ᱥᱴᱮᱴ ᱨᱮᱭᱟᱜ ᱦᱚᱸ ᱢᱮᱱᱟᱜᱼᱟ, ᱢᱮᱱᱠᱷᱟᱱ ᱡᱷᱟᱲᱠᱷᱚᱸᱰ ᱦᱚᱸ, ᱪᱷᱚᱛᱤᱥᱜᱚᱲ ᱢᱮᱱᱟᱜᱼᱟ᱾ ᱢᱮᱱᱠᱷᱟᱱ ᱢᱟᱲᱟᱝ ᱨᱮ ᱛᱮᱦᱮᱧ ᱟᱥᱟᱢ ᱨᱮᱭᱟᱜ ᱵᱚᱱ ᱧᱮᱞᱟ᱾ ᱟᱥᱟᱢ ᱨᱮᱭᱟᱜ ᱵᱟᱭ ᱤᱞᱮᱠᱥᱚᱱ ᱵᱟᱵᱚᱛ ᱨᱮ ᱟᱥᱟᱢ ᱨᱮᱱ ᱡᱟᱱᱛᱟ ᱠᱚ ᱛᱮᱦᱮᱧ ᱱᱚᱣᱟ ᱵᱟᱭ ᱤᱞᱮᱠᱥᱚᱱ ᱨᱮ ᱚᱠᱚᱭ ᱱᱟᱠᱷᱟ ᱨᱮ ᱪᱮᱫ ᱞᱮᱠᱟ ᱥᱚᱢᱚᱨᱛᱷᱚᱱ ᱠᱚ ᱛᱟᱦᱮᱱᱟ, ᱥᱮ ᱱᱚᱣᱟ ᱤᱫᱤ ᱠᱟᱛᱮ ᱛᱮᱦᱮᱧ ᱱᱩᱠᱤᱱ ᱵᱟᱱᱟᱨ ᱜᱚᱢᱠᱮ ᱴᱷᱮᱱ ᱵᱚᱱ ᱟᱸᱡᱚᱢᱟ ᱟᱹᱠᱤᱱᱟᱜ ᱱᱚᱣᱟ ᱵᱤᱥᱞᱮᱥᱚᱱ ᱨᱮ ᱪᱮᱫ ᱠᱤᱱ ᱞᱟᱹᱭ ᱠᱮᱭᱟ᱾ ᱟᱫᱚ ᱛᱮᱦᱮᱧ ᱱᱚᱣᱟ ᱤᱫᱤ ᱠᱟᱛᱮ ᱱᱩᱠᱤᱱ ᱴᱷᱮᱱ ᱠᱷᱚᱱ ᱥᱯᱚᱥᱴᱚ ᱵᱚᱱ ᱵᱩᱡᱷᱟᱹᱣᱟ ᱡᱮ ᱛᱮᱦᱮᱧ ᱱᱚᱣᱟ ᱜᱟᱹᱦᱤᱨ ᱪᱟᱨᱪᱟ ᱟᱠᱷᱲᱟ ᱨᱮ, ᱪᱮᱫᱟᱜ ᱡᱮ ᱱᱚᱰᱮ ᱟᱥᱟᱢ ᱨᱮᱭᱟᱜ ᱥᱚᱢᱚᱥᱥᱟ ᱡᱟᱦᱟᱸ ᱫᱚ ᱟᱹᱫᱤᱵᱟᱹᱥᱤ ᱠᱚ ᱟᱹᱰᱤᱜᱟᱱ ᱢᱮᱱᱟᱜᱼᱟ, ᱟᱨ ᱚᱱᱟ ᱥᱚᱢᱚᱥᱥᱟ ᱱᱤᱛ ᱦᱚᱸ ᱵᱟᱝ ᱥᱚᱢᱟᱫᱷᱟᱱ ᱠᱟᱱᱟ᱾ ᱡᱮᱞᱮᱠᱟ ᱵᱚᱱ ᱢᱮᱱ ᱞᱮᱠᱷᱟᱱ ᱢᱟᱲᱟᱝ ᱨᱮᱭᱟᱜ ᱥᱚᱢᱚᱥᱥᱟ ᱫᱚ ᱠᱟᱱᱟ ᱡᱚᱱᱚᱡᱟᱛᱤᱠᱚᱨᱚᱱ, ᱱᱚᱣᱟ ᱫᱚ ᱵᱟᱝ ᱦᱩᱭ ᱠᱟᱱᱟ᱾ ᱢᱮᱱᱠᱷᱟᱱ ᱱᱚᱰᱮ ᱜᱚᱴᱷᱚᱱ ᱟᱠᱟᱱ ᱜᱮᱭᱟ AWDC, ᱚᱱᱟ ᱫᱚ ᱴᱷᱤᱠ ᱠᱟᱛᱷᱟ ᱠᱟᱱ ᱜᱮᱭᱟ᱾ ᱢᱮᱱᱠᱷᱟᱱ ᱥᱟᱱᱛᱤ ᱟᱥᱟᱢ ᱨᱮ ᱚᱥᱟᱱᱛᱤ ᱞᱮᱠᱟ ᱟᱨᱦᱚᱸ ᱡᱟᱭᱜᱟ ᱡᱟᱭᱜᱟ ᱨᱮ ᱱᱚᱝᱠᱟᱱᱟᱜ ᱫᱷᱚᱨᱱᱟ ᱯᱨᱚᱫᱚᱨᱥᱚᱱ ᱠᱚ ᱩᱫᱩᱜ ᱮᱫᱟ᱾ ST ᱵᱟᱝ ᱠᱚ ᱧᱟᱢ ᱟᱠᱟᱫ ᱠᱷᱟᱹᱛᱤᱨ ᱩᱱᱠᱩ ᱦᱚᱸ ᱴᱟᱭ ᱟᱦᱚᱢ, ᱢᱚᱨᱟᱱ, ᱢᱚᱴᱚᱠ, ᱪᱩᱛᱤᱭᱟ ᱱᱩᱠᱩ ᱠᱚᱦᱚᱸ ᱢᱤᱫ ᱟᱱᱫᱳᱞᱚᱱ ᱨᱮ ᱢᱮᱱᱟᱜ ᱠᱚᱣᱟ᱾ ᱟᱨ ᱟᱥᱟᱢ ᱨᱮᱱ ᱡᱟᱦᱟᱸ ᱯᱨᱚᱫᱤᱯ ᱱᱟᱜᱽ, ᱱᱩᱭ ᱦᱚᱸ ᱢᱟᱨᱟᱝ ᱟᱱᱫᱳᱞᱚᱱ ᱮ ᱡᱟᱹᱨᱤ ᱟᱠᱟᱫᱼᱟ᱾ ᱟᱨ ᱱᱚᱣᱟ ᱤᱫᱤ ᱠᱟᱛᱮ ᱡᱟᱦᱟᱸ ᱫᱤᱞᱞᱤ ᱨᱮᱦᱚᱸ ᱫᱷᱚᱨᱱᱟ ᱧᱮᱞᱚᱜᱼᱟ, ᱟᱥᱟᱢ ᱨᱮᱦᱚᱸ ᱫᱷᱚᱨᱱᱟ ᱧᱮᱞᱚᱜᱼᱟ᱾ ᱟᱨ ᱟᱥᱟᱢ ᱥᱚᱨᱠᱟᱨ ᱥᱮ BJP ᱪᱮᱛᱟᱱ ᱫᱚ ᱟᱹᱰᱤ ᱜᱟᱱ ᱱᱩᱭ ᱱᱚᱝᱠᱟᱱᱟᱜ ᱠᱟᱛᱷᱟᱭ ᱨᱚᱲ ᱥᱚᱫᱚᱨ ᱮᱫᱟ᱾ BJP ᱥᱚᱨᱠᱟᱨ ᱵᱟᱝᱢᱟ ᱡᱟᱦᱟᱸ ᱯᱨᱚᱛᱤᱥᱨᱩᱛᱤ ᱮᱢ ᱞᱮᱱᱟ ᱱᱚᱰᱮ BJP ᱥᱚᱨᱠᱟᱨ ᱵᱟᱝ ᱛᱟᱦᱮᱸ ᱠᱟᱱ ᱚᱠᱛᱮ ᱨᱮ, ᱢᱮᱱᱠᱷᱟᱱ BJP ᱥᱚᱨᱠᱟᱨ ᱡᱚᱠᱷᱚᱱ ᱦᱩᱭᱱᱟ, ᱢᱮᱱᱠᱷᱟᱱ ᱛᱮᱦᱮᱧ ᱫᱷᱟᱹᱨᱤᱡ ᱨᱮᱦᱚᱸ ᱡᱚᱱᱚᱡᱟᱛᱤᱠᱚᱨᱚᱱ ᱵᱟᱝ ᱦᱩᱭ ᱠᱟᱱᱛᱮ ᱱᱚᱣᱟ ᱟᱹᱰᱤ ᱜᱟᱱ ᱯᱟᱵᱽᱞᱤᱠ ᱥᱟᱢᱟᱝ ᱨᱮ ᱱᱩᱭ ᱯᱨᱚᱛᱤᱠᱨᱤᱭᱟᱭ ᱮᱢ ᱮᱫᱟ᱾ ᱟᱨ ᱛᱤᱱᱨᱮ ᱯᱨᱚᱫᱤᱯ ᱱᱟᱜᱟᱜ ᱵᱷᱟᱥᱚᱱ ᱦᱩᱭᱩᱜᱼᱟ, ᱩᱱ ᱥᱚᱢᱚᱭ ᱨᱮ ᱥᱟᱱᱟᱢ ᱦᱚᱲ ᱜᱮ ᱱᱩᱭᱟᱜ ᱟᱹᱰᱤ ᱢᱟᱨᱟᱝ ᱢᱤᱫᱴᱮᱱ ᱥᱚᱢᱚᱨᱛᱷᱚᱱ ᱞᱮᱠᱟ ᱠᱚ ᱧᱮᱞᱚᱜ ᱠᱟᱱᱟ᱾ ᱟᱫᱚ ᱛᱮᱦᱮᱧ ᱱᱚᱣᱟ ᱤᱫᱤ ᱠᱟᱛᱮ ᱱᱚᱣᱟ ᱵᱟᱭ ᱤᱞᱮᱠᱥᱚᱱ ᱨᱮᱭᱟᱜ ᱛᱮᱦᱮᱧ ᱱᱚᱣᱟ ᱟᱥᱟᱢ ᱯᱷᱳᱠᱟᱥ ᱜᱟᱹᱦᱤᱨ ᱪᱚᱨᱪᱟ ᱟᱠᱷᱲᱟ ᱨᱮ ᱛᱮᱦᱮᱧ ᱱᱩᱠᱤᱱ ᱜᱚᱢᱠᱮ ᱴᱷᱮᱱ ᱠᱷᱚᱱ ᱟᱸᱡᱚᱢ ᱞᱟᱹᱜᱤᱫ, ᱢᱟᱲᱟᱝ ᱨᱮ ᱢᱟᱨᱰᱤ ᱜᱚᱢᱠᱮ ᱟᱨ ᱫᱚᱥᱟᱨ ᱥᱟᱦᱩ ᱜᱚᱢᱠᱮ᱾ ᱟᱫᱚ ᱫᱮᱞᱟᱝ ᱱᱩᱠᱤᱱᱟᱜ ᱠᱟᱛᱷᱟ ᱵᱚᱱ ᱟᱸᱡᱚᱢ ᱯᱩᱥᱴᱟᱹᱣ ᱞᱮᱜᱮ᱾ ᱢᱟᱨᱰᱤ ᱜᱚᱢᱠᱮ, ᱢᱟᱲᱟᱝ ᱨᱮ ᱟᱢᱟᱜ ᱵᱤᱥᱞᱮᱥᱚᱱ ᱪᱮᱫ ᱦᱩᱭ ᱫᱟᱲᱮᱭᱟᱜᱼᱟ, ᱥᱮ ᱟᱢ ᱱᱚᱣᱟ ᱨᱮ ᱜᱟᱹᱦᱤᱨ ᱪᱚᱨᱪᱟ ᱨᱮ ᱪᱮᱫ ᱮᱢ ᱢᱮᱱ ᱠᱮᱭᱟ ᱛᱮᱦᱮᱧ ᱡᱮ ᱱᱚᱰᱮ ᱵᱟᱭ ᱤᱞᱮᱠᱥᱚᱱ ᱵᱟᱵᱚᱛ ᱨᱮ? ᱛᱚ ᱮᱴᱟᱜ ᱨᱟᱡᱽᱡᱚ ᱡᱮᱨᱚᱠᱚᱢ ᱢᱚᱦᱟᱨᱟᱥᱴᱨᱚ ᱨᱮᱭᱟᱜ, ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱤᱞᱮᱠᱥᱚᱱ ᱠᱟᱱ, ᱚᱸᱰᱮᱱᱟᱜ ᱫᱚ ᱟᱨᱚ ᱚᱸᱰᱮᱱᱟᱜ, ᱢᱮᱱᱠᱷᱟᱱ ᱟᱥᱟᱢ ᱨᱮᱭᱟᱜ ᱫᱚ ᱵᱟᱭ ᱤᱞᱮᱠᱥᱚᱱ ᱠᱟᱱᱟ᱾ ᱟᱨ ᱟᱥᱟᱢ ᱨᱮ ᱧᱮᱞ ᱞᱮᱠᱷᱟᱱ ᱫᱚ ᱤᱞᱮᱠᱥᱚᱱ ᱢᱚᱬᱮ ᱜᱚᱴᱮᱡ ᱨᱮ ᱥᱤᱫᱽᱞᱤ, ᱵᱚᱸᱜᱟᱭᱜᱟᱸᱣ ᱨᱮᱭᱟᱜ ᱱᱚᱜᱟᱜᱩᱲᱤ, ᱵᱮᱦᱟᱞᱤ ᱛᱷᱟᱱᱟ ᱨᱮ, ᱚᱱᱟ ᱫᱷᱚᱞᱟᱭ, ᱚᱱᱟ ᱫᱚ ᱥᱤᱞᱪᱚᱨ ᱨᱮ ᱯᱟᱲᱟᱜ᱾ ᱛᱚ ᱚᱱᱟ ᱠᱚᱨᱮᱱᱟᱜ ᱠᱟᱛᱷᱟᱢ ᱞᱟᱹᱭ ᱠᱮᱫ ᱡᱮ ᱫᱷᱚᱨᱱᱟᱭ ᱫᱟᱠᱚ, ᱛᱚ ᱢᱚᱬᱮ ᱜᱚᱴᱮᱡ, ᱯᱨᱚᱛᱷᱚᱢ ᱠᱟᱛᱷᱟ ᱦᱩᱭᱩᱜ ᱠᱟᱱᱟ ᱢᱚᱬᱮ ᱜᱚᱴᱮᱡ ᱵᱤᱫᱷᱟᱱᱥᱚᱵᱷᱟ ᱡᱟᱦᱟᱸᱭ ᱜᱮ ᱫᱷᱚᱨᱱᱟᱭᱮᱫ ᱠᱟᱱ ᱥᱮ ᱦᱚᱞᱟ ᱠᱮᱫ ᱡᱮ ᱱᱩᱠᱩ ᱴᱟᱭ ᱟᱦᱚᱢ ᱠᱚ, ᱱᱩᱠᱩ ᱦᱚᱸ ᱡᱚᱱᱚᱡᱟᱛᱤᱠᱚᱨᱚᱱ ᱠᱚ ᱠᱷᱚᱡᱚᱜ ᱠᱟᱱ, ᱩᱱᱠᱩ ᱵᱟᱠᱚ ᱧᱟᱢᱮᱫ ᱠᱟᱱ᱾ ᱢᱮᱱᱠᱷᱟᱱ ᱡᱟᱦᱟᱸᱨᱮ ᱩᱱᱠᱩ ᱠᱚ ᱫᱷᱚᱨᱱᱟᱣ ᱠᱟᱜ, ᱡᱟᱦᱟᱸᱴᱟᱜ ᱥᱚᱢᱚᱥᱴᱤ ᱨᱮ ᱩᱱᱠᱩ ᱠᱚ ᱫᱷᱚᱨᱱᱟᱣ ᱠᱟᱜ, ᱛᱚ ᱚᱱᱟ ᱥᱚᱢᱚᱥᱴᱤ ᱨᱮᱫᱚ ᱩᱱᱠᱩ ᱡᱚᱱᱚᱜᱳᱥᱴᱤ ᱫᱚ ᱱᱚᱣᱟ ᱢᱚᱬᱮ ᱜᱚᱴᱮᱡ ᱥᱚᱢᱚᱥᱴᱤ ᱨᱮᱫᱚ ᱵᱟᱠᱚ ᱯᱟᱲᱟᱜ ᱠᱟᱱᱟ᱾ ᱟᱨ ᱚᱸᱰᱮ ᱠᱚ ᱫᱷᱚᱨᱱᱟ, ᱡᱮᱢᱚᱱ ᱫᱷᱚᱞᱟ ᱥᱚᱫᱤᱭᱟ ᱨᱮᱭᱟᱜ ᱠᱟᱛᱷᱟ ᱵᱚᱱ ᱢᱮᱱ ᱠᱮᱭᱟ, ᱫᱷᱚᱞᱟ ᱥᱚᱫᱤᱭᱟ ᱨᱮᱫᱚ ᱦᱟᱹᱛᱤ ᱡᱚᱠᱷᱚᱱ ᱟᱹᱰᱤ ᱟᱸᱴ ᱠᱚᱢ ᱜᱮᱭᱟ, ᱮᱴᱟᱜ ᱮᱴᱟᱜ ᱡᱚᱱᱚᱜᱳᱥᱴᱤ ᱵᱟᱹᱲᱛᱤ ᱢᱮᱱᱟᱜ ᱠᱚᱣᱟ᱾ ᱛᱚ ᱚᱱᱟ ᱥᱮᱫ ᱞᱮᱠᱟᱛᱮ ᱟᱨ ᱡᱮᱨᱚᱠᱚᱢ ᱫᱷᱚᱨᱱᱟ ᱨᱮᱭᱟᱜ ᱫᱚ ᱢᱤᱫ ᱨᱮ ᱩᱱᱤ ᱢᱟᱨᱮ ᱠᱚᱨᱢᱤ ᱠᱟᱱᱟᱭ, ᱱᱮᱛᱟᱭ ᱛᱟᱦᱮᱸ ᱠᱟᱱᱟ, ᱟᱨᱚ ᱟᱥᱟᱢ ᱠᱮᱵᱤᱱᱮᱴ ᱢᱚᱱᱛᱨᱤ ᱛᱟᱦᱮᱸ ᱠᱟᱱᱟ, ᱟᱨᱚ ᱢᱚᱱᱛᱨᱤ ᱦᱚᱸᱭ ᱛᱟᱦᱮᱸ ᱠᱟᱱᱟ᱾ ᱟᱨ ᱩᱱᱤ ᱫᱚ ᱚᱸᱰᱮ ᱪᱤᱛᱟᱹᱨ ᱫᱚ ᱟᱹᱰᱤ ᱢᱚᱡᱽ ᱜᱮ᱾ ᱛᱚ ᱩᱱᱠᱩᱣᱟᱜ ᱫᱷᱚᱨᱱᱟ ᱛᱮ ᱫᱷᱚᱞᱟ ᱥᱚᱫᱤᱭᱟ ᱨᱮ ᱡᱮ ᱮᱴᱟᱜ ᱠᱚᱣᱟᱜ ᱡᱮ ᱨᱟᱡᱚᱛᱛᱚ ᱦᱩᱭᱩᱜ ᱥᱮ ᱚᱸᱰᱮ ᱵᱤᱡᱮᱯᱤ ᱵᱟᱭ ᱡᱤᱛᱟᱹᱜ, ᱚᱱᱠᱟ ᱫᱚ ᱵᱟᱝ ᱠᱟᱱᱟ᱾ ᱢᱮᱱᱠᱷᱟᱱ ᱯᱨᱚᱫᱤᱯ ᱱᱟᱜ ᱫᱟᱣᱟᱭᱮᱫ ᱠᱟᱱ ᱡᱮ ᱟᱹᱫᱤᱵᱟᱹᱥᱤ ᱠᱚ, ᱟᱥᱟᱢ ᱨᱮᱱ ᱟᱹᱫᱤᱵᱟᱹᱥᱤ ᱠᱚ ᱡᱚᱱᱚᱡᱟᱛᱤᱠᱚᱨᱚᱱ ᱱᱚᱜᱼᱚᱭ ᱵᱟᱠᱚ ᱧᱟᱢ ᱟᱠᱟᱫᱟ᱾ ᱟᱨ ᱟᱥᱟᱢ ᱨᱮᱱ ᱥᱤᱨᱟᱹ ᱢᱚᱱᱛᱨᱤ ᱰᱚᱠᱴᱚᱨ ᱦᱤᱢᱚᱱᱛᱚ ᱵᱤᱥᱥᱚ ᱥᱚᱨᱢᱟ ᱡᱮᱦᱮᱛᱩ ᱡᱷᱟᱲᱠᱷᱚᱸᱰ ᱨᱮ ᱢᱮᱱᱟᱭᱟ ᱵᱚᱨᱛᱚᱢᱟᱱ ᱦᱚᱸ, ᱟᱨ ᱡᱷᱟᱲᱠᱷᱚᱸᱰ ᱨᱮᱭᱟᱜ ᱱᱚᱣᱟ ᱤᱞᱮᱠᱥᱚᱱ ᱨᱮ ᱩᱱᱤ ᱚᱸᱰᱮ ᱯᱟᱨᱴᱤ ᱦᱚᱛᱮᱛᱮ ᱩᱱᱤ ᱚᱸᱰᱮ ᱫᱟᱭᱤᱛᱛᱚ ᱠᱚ ᱮᱢ ᱠᱟᱣᱫᱮᱭᱟ, ᱞᱟᱹᱴᱩ ᱫᱟᱭᱤᱛᱛᱚ ᱠᱚ ᱮᱢ ᱠᱟᱣᱫᱮᱭᱟ᱾ ᱚᱸᱰᱮᱱᱟᱜ ᱩᱱᱤ ᱵᱟᱲᱟᱭ ᱞᱟᱹᱜᱤᱫ ᱩᱱᱤ ᱚᱸᱰᱮ ᱫᱟᱭᱤᱛᱛᱚ ᱠᱚ ᱮᱢ ᱠᱟᱣᱫᱮᱭᱟ᱾ ᱟᱨ ᱚᱱᱟᱛᱮ ᱩᱱᱤ ᱚᱸᱰᱮ ᱱᱚᱝᱠᱟ ᱵᱩᱡᱷᱟᱹᱜ ᱠᱟᱱᱟ ᱱᱟᱦᱟᱜ, ᱱᱤᱭᱟᱹ ᱠᱷᱩᱵ ᱥᱩᱵᱤᱫᱷᱟ ᱫᱚ ᱵᱟᱨᱭᱟ ᱵᱤᱫᱷᱟᱱ ᱥᱚᱵᱷᱟ ᱠᱷᱚᱱ, ᱡᱮᱨᱚᱠᱚᱢ ᱵᱤᱦᱟᱞᱤ ᱵᱤᱫᱷᱟᱱ ᱥᱚᱵᱷᱟ ᱢᱮᱱᱟᱜᱼᱟ, ᱱᱚᱣᱟ ᱟᱹᱫᱤᱵᱟᱹᱥᱤ ᱪᱟ ᱡᱚᱱᱚᱜᱳᱥᱴᱤ ᱠᱚ ᱚᱫᱽᱫᱷᱩᱥᱤᱛ ᱚᱧᱪᱚᱞ ᱠᱟᱱᱟ᱾ ᱟᱨ ᱥᱤᱫᱽᱞᱤ ᱨᱮᱭᱟᱜ ᱦᱚᱸ ᱚᱱᱠᱟ ᱜᱮ, ᱥᱤᱫᱽᱞᱤ ᱦᱚᱸ ᱟᱹᱰᱤ ᱰᱷᱮᱨ ᱟᱹᱫᱤᱵᱟᱹᱥᱤ ᱠᱚ ᱠᱚᱣᱟ, ᱛᱷᱚᱲᱟ ᱜᱟᱱ ᱢᱮᱱᱟᱜ ᱠᱚᱣᱟ᱾ ᱦᱮᱱᱟᱜ ᱠᱚᱣᱟ ᱱᱚᱰᱮ, ᱦᱮᱸ᱾ ᱛᱚ ᱯᱨᱚᱫᱤᱯ ᱱᱟᱜ ᱡᱟᱦᱟᱸᱭ ᱫᱷᱚᱨᱱᱟᱭᱮᱫ ᱠᱟᱱ, ᱱᱚᱣᱟ ᱵᱟᱭ ᱤᱞᱮᱠᱥᱚᱱ ᱫᱚ ᱤᱧ ᱟᱹᱰᱤ ᱤᱭᱟᱹ ᱫᱚ ᱵᱟᱹᱧ ᱧᱮᱞᱮᱫ ᱠᱟᱱᱟ ᱡᱮ ᱮᱯᱷᱮᱠᱴ ᱱᱚᱝᱠᱟ ᱯᱟᱲᱟᱜᱼᱟ ᱱᱚᱣᱟ ᱵᱟᱭ ᱤᱞᱮᱠᱥᱚᱱ ᱨᱮ, ᱡᱮ ᱟᱥᱟᱢ ᱨᱮᱱ ᱟᱹᱫᱤᱵᱟᱹᱥᱤ ᱪᱟ ᱡᱚᱱᱚᱜᱳᱥᱴᱤ ᱠᱚ ᱵᱟᱜᱟᱱ ᱨᱮᱭᱟᱜ ᱢᱩᱡᱽᱨᱤ ᱵᱟᱠᱚ ᱧᱟᱢ ᱟᱠᱟᱫᱟ, ᱢᱩᱡᱽᱨᱤ ᱵᱟᱠᱚ ᱵᱟᱲᱦᱟᱣ ᱟᱠᱟᱫ ᱛᱟᱠᱚᱣᱟ, ᱟᱨ ᱱᱩᱠᱩᱣᱟᱜ ᱢᱮᱭᱟᱫᱤ ᱯᱟᱴᱟ ᱦᱟᱥᱟ ᱵᱟᱝ ᱧᱟᱢ ᱟᱠᱟᱱᱟ, ᱚᱱᱟ ᱢᱟ ᱥᱟᱹᱨᱤ ᱠᱟᱛᱷᱟ ᱠᱟᱱᱟ᱾ ᱢᱮᱱᱠᱷᱟᱱ ᱱᱚᱣᱟ ᱵᱟᱭ ᱤᱞᱮᱠᱥᱚᱱ ᱫᱚ ᱛᱷᱚᱲᱟ ᱵᱮᱞᱮᱠ ᱧᱚᱜ ᱜᱤᱧ ᱪᱮᱫ ᱞᱮᱠᱟᱛᱮ ᱧᱮᱞ ᱵᱟᱲᱟ ᱠᱟᱹᱫᱟᱹᱧ ᱮᱱ ᱵᱮᱛᱟᱨ ᱫᱤᱱ ᱠᱚᱨᱮ, ᱡᱮ ᱠᱮᱱᱫᱨᱚ ᱨᱮ ᱥᱮ ᱥᱚᱨᱠᱟᱨ ᱡᱟᱦᱟᱸᱭᱮ ᱛᱟᱦᱮᱱᱟ, ᱚᱱᱟ ᱯᱟᱨᱴᱤ ᱨᱮ ᱵᱟᱭ ᱤᱞᱮᱠᱥᱚᱱ ᱯᱨᱟᱭ ᱠᱚ ᱡᱤᱛᱠᱟᱹᱨᱚᱜᱼᱟ ᱠᱚ᱾ ᱦᱚᱭᱛᱚ ᱠᱚ ᱡᱤᱛᱠᱟᱹᱨᱚᱜ ᱠᱟᱱᱟ᱾ ᱢᱟᱱᱮ ᱵᱤᱨᱳᱫᱷᱤᱭᱟᱜ ᱫᱚ ᱚᱱᱠᱟᱜᱮ ᱦᱟᱱᱛᱮ ᱱᱟᱛᱮ ᱦᱳᱭ ᱥᱮ᱾ ᱛᱚ ᱚᱱᱟ ᱥᱮᱫ ᱞᱮᱠᱟᱛᱮ ᱧᱮᱞ ᱮᱫᱟ ᱤᱧ ᱫᱚ ᱱᱚᱰᱮ ᱫᱚ ᱱᱚᱣᱟ ᱟᱥᱟᱢ ᱨᱮᱫᱚ ᱡᱟᱦᱟᱸᱭ ᱡᱟᱹᱛᱤ ᱠᱚ ᱫᱷᱚᱨᱱᱟᱭ ᱠᱟᱱᱟ ᱪᱩᱠᱛᱤ ᱞᱟᱹᱜᱤᱫ ᱥᱮ ᱵᱟᱜᱟᱱ ᱨᱮᱭᱟᱜ ᱢᱚᱡᱩᱨᱤ ᱦᱟᱛᱟᱣ ᱞᱟᱹᱜᱤᱫ ᱥᱮ ᱢᱮᱭᱟᱫᱤ ᱯᱟᱴᱴᱟ ᱞᱟᱹᱜᱤᱫ, ᱛᱚ ᱱᱚᱰᱮ ᱟᱹᱫᱤᱵᱟᱹᱥᱤ ᱪᱟ ᱡᱚᱱᱚᱜᱳᱥᱴᱤᱭᱟᱜ ᱯᱷᱮᱠᱴᱚᱨ ᱫᱚ ᱮᱠᱢᱟᱛᱨᱚ ᱵᱤᱦᱟᱞᱤ ᱨᱮ ᱢᱮᱱᱟᱜᱼᱟ᱾ ᱡᱩᱫᱤ ᱱᱚᱣᱟ ᱟᱹᱫᱤᱵᱟᱹᱥᱤ ᱠᱚ ᱞᱟᱹᱜᱤᱫ ᱥᱮᱨᱚᱠᱚᱢ ᱦᱤᱢᱚᱱᱛᱚ ᱵᱤᱥᱥᱚ ᱦᱮᱸ, ᱟᱪᱪᱷᱟ, ᱢᱟᱨᱰᱤ ᱜᱚᱢᱠᱮ, ᱟᱢ ᱡᱟᱦᱟᱸ ᱠᱟᱛᱷᱟ, ᱡᱟᱦᱟᱸ ᱯᱚᱭᱮᱱᱴ ᱮᱢ ᱥᱚᱫᱚᱨ ᱠᱮᱫ, ᱱᱚᱣᱟ ᱦᱚᱸ ᱟᱢᱟᱜ ᱞᱮᱠᱟᱛᱮ ᱴᱷᱤᱠ ᱜᱮᱭᱟ᱾ ᱟᱫᱚ ᱱᱚᱣᱟ ᱤᱫᱤ ᱠᱟᱛᱮ ᱜᱮ ᱛᱷᱚᱲᱟ ᱜᱟᱱ ᱥᱟᱦᱩ ᱜᱚᱢᱠᱮ ᱴᱷᱮᱱ ᱵᱚᱱ ᱟᱸᱡᱚᱢᱟ ᱡᱮ ᱟᱥᱟᱢ ᱨᱮᱱ ᱡᱮᱦᱮᱛᱩ ᱥᱤᱨᱟᱹ ᱢᱚᱱᱛᱨᱤ, ᱩᱱᱤ ᱫᱚ ᱡᱷᱟᱲᱠᱷᱚᱸᱰ ᱨᱮ ᱪᱟᱞᱟᱜ ᱠᱟᱱᱟ, ᱟᱨ ᱚᱸᱰᱮ ᱯᱩᱨᱟᱹ ᱱᱤᱛᱚᱜ ᱩᱱᱤ ᱞᱟᱜᱟᱛᱟᱨ ᱚᱸᱰᱮᱱᱟᱜ ᱵᱟᱵᱚᱛ ᱨᱮ ᱢᱮᱱᱟᱭᱟ᱾ ᱢᱮᱱᱠᱷᱟᱱ ᱚᱸᱰᱮᱱᱤᱡ ᱦᱮᱢᱚᱱᱛ ᱥᱚᱨᱮᱱ ᱟᱨ ᱱᱚᱰᱮ ᱦᱤᱢᱚᱱᱛᱚ ᱵᱤᱥᱥᱚ ᱥᱚᱨᱢᱟ, ᱢᱮᱱᱠᱷᱟᱱ ᱞᱟᱜᱟᱛᱟᱨ ᱱᱩᱱᱤ ᱚᱸᱰᱮᱭ ᱪᱟᱞᱟᱜ ᱠᱟᱱᱟ, ᱢᱮᱱᱠᱷᱟᱱ ᱦᱮᱢᱚᱱᱛ ᱥᱚᱨᱮᱱ ᱮ ᱢᱮᱱᱫᱟ, ᱟᱥᱟᱢ ᱨᱮᱱ ᱟᱹᱫᱤᱵᱟᱹᱥᱤ ᱵᱟᱢ ᱮᱥᱴᱤ ᱫᱟᱲᱮᱭᱟᱠᱟᱫ ᱠᱚᱣᱟ, ᱟᱨ ᱡᱷᱟᱲᱠᱷᱚᱸᱰ ᱨᱮ ᱦᱮᱡ ᱠᱟᱛᱮ ᱟᱢ ᱫᱚ ᱱᱚᱰᱮ ᱢᱤᱫᱴᱮᱱ ᱰᱷᱚᱠ ᱰᱷᱟᱞᱮᱢ ᱵᱟᱡᱟᱣ ᱮᱫᱟ, ᱢᱮᱱᱠᱷᱟᱱ ᱚᱸᱰᱮᱱᱟᱜ ᱥᱚᱢᱚᱥᱥᱟ ᱵᱟᱢ ᱥᱚᱢᱟᱫᱷᱟᱱ ᱟᱠᱟᱫᱼᱟ᱾ ᱛᱚ ᱱᱚᱝᱠᱟ ᱦᱚᱸᱭ ᱢᱮᱱ ᱦᱚᱪᱚᱜ ᱠᱟᱱᱟ, ᱢᱮᱱᱠᱷᱟᱱ ᱱᱤᱭᱟᱹ ᱚᱠᱛᱮ ᱨᱮ ᱟᱥᱟᱢ ᱨᱮᱱ ᱟᱹᱫᱤᱵᱟᱹᱥᱤ ᱠᱚ ᱞᱟᱹᱜᱤᱫ ᱛᱮ ᱡᱟᱦᱟᱱᱟᱜ ᱯᱷᱚᱞᱟᱯᱷᱚᱞ ᱪᱮᱫ ᱦᱩᱭ ᱫᱟᱲᱮ ᱠᱚᱜᱼᱟ? ᱩᱱᱤ ᱚᱱᱟᱭ ᱢᱮᱛᱟᱭ ᱠᱟᱱ ᱨᱮᱭᱟᱜ ᱱᱚᱣᱟ ᱛᱤᱱᱟᱹᱜ ᱜᱟᱱ ᱱᱚᱰᱮ ᱟᱵᱚ ᱟᱥᱟᱢ ᱨᱮ ᱟᱹᱫᱤᱵᱟᱹᱥᱤ ᱵᱟᱠᱷᱨᱟ ᱛᱮ ᱛᱤᱱᱟᱹᱜ ᱜᱟᱱ ᱢᱚᱡᱟᱜ ᱦᱩᱭᱩᱜᱼᱟ ᱥᱮ ᱵᱤᱯᱚᱨᱤᱛ ᱦᱩᱭᱩᱜᱼᱟ ᱱᱚᱣᱟ ᱨᱮᱭᱟᱜ ᱫᱚ ᱪᱮᱫ ᱮᱢ ᱢᱮᱱ ᱠᱮᱭᱟ? ᱡᱚᱦᱟᱨ ᱥᱟᱱᱟᱢ ᱠᱚ᱾ ᱛᱚ ᱡᱟᱦᱟᱸ ᱠᱩᱠᱞᱤᱢ ᱫᱚᱦᱚ ᱠᱮᱫᱟ ᱴᱩᱰᱩ ᱜᱚᱢᱠᱮ, ᱟᱨ ᱚᱱᱠᱟ ᱞᱮᱠᱟᱛᱮ ᱥᱟᱹᱨᱤᱜᱮ ᱥᱳᱥᱟᱞ ᱢᱤᱰᱤᱭᱟ ᱨᱮ ᱜᱷᱩᱨᱞᱟᱹᱣ ᱵᱟᱲᱟᱭ ᱠᱟᱱᱟ ᱱᱩᱠᱤᱱ ᱦᱤᱢᱚᱱᱛᱚ ᱟᱨ ᱦᱮᱢᱚᱱᱛᱚ᱾ ᱱᱩᱠᱤᱱ ᱛᱟᱞᱟᱨᱮ ᱡᱟᱦᱟᱸ ᱫᱚ ᱟᱥᱟᱢ ᱥᱤᱨᱟᱹ ᱢᱚᱱᱛᱨᱤ ᱡᱷᱟᱲᱠᱷᱚᱸᱰ ᱮ ᱪᱟᱞᱟᱣ ᱟᱠᱟᱱ, ᱟᱨ ᱚᱸᱰᱮ ᱪᱟᱞᱟᱣ ᱠᱟᱛᱮ ᱟᱹᱫᱤᱵᱟᱹᱥᱤ ᱠᱚᱣᱟᱜ ᱠᱟᱛᱷᱟ ᱥᱮ ᱩᱱᱠᱩ ᱠᱚ ᱪᱮᱫ ᱞᱮᱠᱟ ᱨᱮᱠᱚ ᱵᱟᱧᱪᱟᱣᱟ, ᱚᱱᱟ ᱠᱚ ᱠᱟᱛᱷᱟ ᱡᱟᱦᱟᱸᱭ ᱨᱚᱲᱮᱫ ᱠᱟᱱ, ᱚᱱᱟ ᱠᱚᱫᱚ ᱡᱟᱦᱟᱱ ᱵᱟᱹᱲᱤᱡ ᱠᱟᱛᱷᱟ ᱫᱚ ᱵᱟᱝ ᱠᱟᱱᱟ᱾ ᱢᱮᱱᱠᱷᱟᱱ ᱤᱱᱟᱹ ᱠᱟᱛᱷᱟ ᱜᱮ ᱡᱩᱫᱤ ᱮᱥᱮᱢᱵᱞᱤ ᱨᱮ ᱥᱚᱫᱚᱨ ᱠᱚᱜᱼᱟ ᱦᱩᱱᱟᱹᱝ, ᱛᱚᱵᱮ ᱠᱷᱟᱡ ᱠᱟᱹᱢᱤ ᱨᱮᱫᱚ ᱞᱟᱜᱟᱣᱼᱟ᱾ ᱟᱨ ᱱᱚᱣᱟ ᱥᱴᱮᱡ ᱪᱮᱛᱟᱱ ᱨᱮᱭᱟᱜ ᱥᱮ ᱢᱤᱫ ᱵᱟᱨ ᱚᱱᱟ ᱢᱤᱴᱤᱝ ᱨᱮᱫᱚ ᱡᱟᱦᱟᱱ ᱠᱟᱹᱱᱩᱱ ᱫᱚ ᱵᱟᱝ ᱯᱟᱥᱚᱜᱼᱟ ᱛᱚ, ᱚᱱᱟ ᱫᱚ ᱯᱟᱨᱞᱤᱭᱟᱢᱮᱱᱴ ᱮᱥᱮᱢᱵᱞᱤ ᱨᱮᱜᱮ ᱚᱸᱰᱮ ᱫᱚ ᱡᱟᱦᱟᱸ ᱫᱚ ᱡᱩᱲᱩ ᱫᱚᱠᱚ ᱧᱟᱢᱮᱫ ᱠᱟᱱᱟ᱾ ᱱᱚᱣᱟ ᱫᱚ ᱱᱤᱨᱵᱟᱪᱚᱱ ᱯᱨᱚᱪᱟᱨ, ᱱᱚᱣᱟ ᱫᱚ ᱱᱤᱨᱵᱟᱪᱚᱱ ᱯᱨᱚᱪᱟᱨ ᱯᱟᱲᱟᱣ ᱮᱱᱟ ᱥᱮ ᱵᱟᱝ? ᱦᱳᱭ᱾ ᱟᱫᱚ ᱠᱟᱛᱷᱟ ᱫᱚ ᱱᱚᱰᱮ ᱱᱚᱣᱟ ᱦᱩᱭᱩᱜ ᱠᱟᱱᱟ, ᱛᱮᱦᱮᱧ ᱡᱩᱫᱤ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱚᱸ ᱡᱩᱫᱤ ᱟᱵᱚ ᱟᱥᱟᱢ ᱵᱤᱥᱚᱭ ᱛᱮ ᱨᱚᱲᱟ, ᱛᱚᱵᱮ ᱠᱷᱟᱡ ᱱᱚᱣᱟ ᱫᱚ ᱥᱟᱨᱦᱟᱣ ᱡᱚᱝ ᱞᱮᱠᱟᱱ ᱠᱟᱛᱷᱟ ᱠᱟᱱ ᱜᱮᱭᱟ᱾ ᱟᱨ ᱚᱱᱠᱟ ᱞᱮᱠᱟᱛᱮ ᱟᱵᱚᱨᱮᱱ ᱟᱹᱰᱤᱜᱟᱱ MLA, MP ᱜᱮ ᱡᱩᱫᱤ ᱚᱱᱠᱟ ᱠᱚ ᱨᱚᱲᱟ, ᱛᱚᱵᱮ ᱠᱷᱟᱡ ᱟᱵᱚ ᱡᱟᱦᱟᱸ ᱟᱥᱟᱢ ᱫᱤᱥᱚᱢ ᱨᱮ ᱢᱮᱱᱟᱜ ᱵᱚᱱ ᱟᱹᱫᱤᱵᱟᱹᱥᱤ ᱠᱚ, ᱛᱚᱵᱮ ᱠᱷᱟᱡ ᱡᱟᱹᱨᱩᱲ ᱜᱮ ᱱᱚᱣᱟ ST ᱥᱮ ᱡᱟᱹᱛᱤ ᱡᱩᱲᱩ ᱧᱟᱢ ᱨᱮᱭᱟᱜ ᱫᱚ ᱥᱚᱢᱵᱷᱟᱵᱚᱱᱟ ᱢᱟᱱᱮ ᱰᱷᱮᱨ ᱧᱮᱞᱚᱜ ᱠᱟᱱᱟ᱾ ᱟᱨ ᱚᱱᱠᱟ ᱞᱮᱠᱟᱛᱮ ᱫᱚᱥᱟᱨ ᱠᱟᱛᱷᱟᱧ ᱢᱮᱱ ᱠᱮᱭᱟ, ᱡᱟᱦᱟᱸ ᱫᱚ ᱵᱟᱭ ᱤᱞᱮᱠᱥᱚᱱ ᱨᱮᱭᱟᱜ ᱠᱟᱛᱷᱟ ᱤᱧ ᱦᱤᱡᱩᱜ ᱠᱟᱱᱟ᱾ ᱟᱨ ᱚᱱᱠᱟ ᱞᱮᱠᱟᱛᱮ ᱟᱵᱚ ᱟᱥᱟᱢ ᱫᱤᱥᱚᱢ ᱨᱮᱭᱟᱜ ᱠᱟᱛᱷᱟ ᱫᱚ ᱱᱚᱣᱟ ᱵᱟᱹᱲᱛᱤ ᱯᱷᱳᱠᱟᱥ ᱧᱮᱞᱚᱜ ᱠᱟᱱᱟ ᱥᱮ ᱧᱮᱞᱚᱜᱚᱜ ᱠᱟᱱᱟ᱾ ᱦᱚᱲ ᱨᱮᱸᱜᱮᱡ ᱛᱮᱠᱚ ᱛᱟᱦᱮᱸ ᱨᱮᱦᱚᱸ ᱡᱩᱫᱤ ᱥᱟᱱᱛᱤ ᱨᱮᱠᱚ ᱛᱟᱦᱮᱱᱟ, ᱛᱚᱵᱮ ᱠᱷᱟᱱ ᱫᱚ ᱵᱟᱹᱲᱛᱤ ᱦᱚᱲ ᱥᱟᱱᱛᱤ ᱞᱟᱜᱟᱣ ᱠᱚ ᱠᱟᱱᱟ, ᱥᱩᱠ ᱱᱤᱨᱟᱹᱭ ᱛᱟᱦᱮᱸ ᱞᱟᱜᱟᱣ ᱠᱚ ᱠᱟᱱᱟ᱾ ᱟᱨ ᱚᱱᱟ ᱫᱚ ᱟᱵᱚ 2014 ᱨᱮᱭᱟᱜ ᱜᱮ ᱢᱤᱫᱴᱮᱱ ᱫᱟᱹᱭᱠᱟᱹ ᱢᱮᱱ ᱜᱟᱱᱚᱜ ᱠᱟᱱᱟ ᱡᱮ ᱜᱚᱱᱰᱚᱜᱳᱞ ᱦᱩᱭ ᱞᱮᱱ ᱛᱩᱨᱟᱹᱛ ᱜᱮ ᱱᱚᱣᱟ ᱥᱚᱢᱚᱥᱥᱟ ᱥᱚᱢᱟᱫᱷᱟᱱ ᱮᱱᱟ ᱟᱨ ᱱᱤᱛ ᱦᱟᱹᱵᱤᱡ ᱟᱵᱚ ᱟᱹᱰᱤ ᱱᱟᱯᱟᱭ ᱛᱮ ᱢᱮᱱᱟᱜ ᱵᱚᱱᱟ᱾ ᱤᱧ ᱫᱚᱧ ᱢᱮᱱᱟ ᱧᱤᱫᱟᱹ ᱧᱩᱛ ᱚᱱᱠᱟᱱ ᱯᱟᱹᱦᱤᱞ ᱞᱮᱠᱟ ᱫᱤᱠᱫᱟᱨᱤ ᱵᱟᱝ ᱦᱩᱭᱩᱜ ᱠᱟᱱᱟ᱾ ᱟᱨ ᱚᱱᱠᱟ ᱞᱮᱠᱟᱛᱮ BJP ᱥᱚᱨᱠᱟᱨ ᱦᱮᱡ ᱥᱚᱸᱜᱮ ᱥᱚᱸᱜᱮ ᱛᱮᱜᱮ ᱱᱚᱣᱟ ᱠᱚ ᱡᱚᱛᱚ ᱨᱮᱭᱟᱲ ᱮᱱᱟ ᱢᱮᱱᱛᱮ ᱤᱧᱟᱹᱜ ᱱᱚᱡᱚᱨ ᱫᱚ ᱢᱮᱱᱟᱜᱼᱟ᱾ ᱟᱨ ᱚᱱᱟ ᱞᱮᱠᱟᱛᱤᱧ ᱢᱮᱱᱮᱫ ᱠᱟᱱᱟ, ᱱᱚᱣᱟ ᱡᱟᱦᱟᱸ ᱤᱞᱮᱠᱥᱚᱱ ᱦᱩᱭᱩᱜ ᱠᱟᱱᱟ, ᱱᱚᱣᱟ ᱨᱮ ᱤᱧᱟᱹᱜ ᱚᱱᱠᱟᱱ ᱥᱚᱱᱫᱮᱦᱚ ᱵᱟᱹᱱᱩᱜᱼᱟ ᱡᱮ BJP ᱵᱟᱭ ᱫᱟᱲᱮᱭᱟᱜ ᱫᱚ᱾ ᱤᱧᱟᱹᱜ ᱢᱚᱱᱮ ᱢᱮᱱᱟᱜᱼᱟ BJP ᱜᱮ ᱨᱟᱡᱽ ᱦᱟᱛᱟᱣᱟᱭ ᱢᱮᱱᱛᱮ᱾ ᱴᱩᱰᱩ ᱜᱚᱢᱠᱮ᱾ ᱟᱨ ᱥᱟᱹᱨᱤ ᱠᱟᱛᱷᱟ ᱠᱟᱱ ᱜᱮᱭᱟ, ᱟᱢᱟᱜ ᱡᱟᱦᱟᱸ ᱵᱤᱵᱮᱪᱚᱱᱟ ᱞᱮᱠᱟᱛᱮ ᱟᱢ ᱡᱟᱦᱟᱸ ᱩᱯᱚᱞᱚᱵᱽᱫᱷᱤ ᱟᱠᱟᱫ, ᱚᱱᱟ ᱞᱮᱠᱟᱛᱮᱢ ᱧᱮᱞ ᱠᱮᱫᱟ ᱥᱮᱢ ᱞᱟᱹᱭ ᱠᱮᱫᱟ, ᱴᱷᱤᱠ ᱜᱮᱭᱟ᱾ ᱢᱮᱱᱠᱷᱟᱱ ᱢᱟᱨᱰᱤ ᱜᱚᱢᱠᱮ, ᱱᱚᱣᱟ ᱢᱤᱫᱴᱮᱱ ᱢᱩᱪᱟᱹᱫ ᱠᱩᱠᱞᱤ ᱫᱚᱦᱚᱭᱮᱫᱟ, ᱡᱮ ᱱᱤᱛᱚᱜ ᱱᱚᱰᱮ ᱟᱥᱟᱢ ᱨᱮᱱ ᱟᱹᱫᱤᱵᱟᱹᱥᱤ ᱫᱚᱞ ᱥᱚᱝᱜᱚᱴᱷᱚᱱ ᱠᱚ ᱡᱟᱦᱟᱸ ᱫᱚ ᱟᱹᱫᱤᱵᱟᱹᱥᱤ ᱡᱚᱱᱚᱡᱟᱛᱤᱠᱚᱨᱚᱱ ᱞᱟᱹᱜᱤᱫ ᱛᱮ ᱡᱟᱦᱟᱸ ᱫᱚ ᱩᱱᱠᱩ ᱟᱱᱫᱳᱞᱚᱱ ᱠᱚ ᱢᱮᱱᱮᱫ ᱠᱟᱱ ᱦᱮᱢᱚᱱᱛᱚ ᱵᱤᱥᱥᱚ ᱥᱚᱨᱢᱟ ᱪᱮᱛᱟᱱ ᱛᱮ ᱥᱮ BJP ᱥᱚᱨᱠᱟᱨ ᱪᱮᱛᱟᱱ ᱛᱮ ᱥᱮ ᱠᱮᱱᱫᱨᱤᱭᱚ ᱥᱚᱨᱠᱟᱨ ᱪᱮᱛᱟᱱ ᱛᱮ ᱟᱹᱰᱤᱜᱟᱱ ᱢᱤᱫᱴᱮᱱ ᱦᱩᱝᱠᱟᱨ ᱠᱚ ᱮᱢ ᱮᱫᱟ ᱡᱮ BJP ᱟᱹᱣᱨᱤ ᱜᱚᱴᱷᱚᱱ ᱨᱮ ᱟᱥᱟᱢ ᱨᱮ ᱯᱨᱚᱛᱤᱥᱨᱩᱛᱤ ᱮᱢ ᱞᱮᱫᱟ ᱡᱮ BJP ᱥᱚᱨᱠᱟᱨ ᱦᱩᱭ ᱞᱮᱱ ᱠᱷᱟᱡ ᱜᱮ ᱱᱚᱰᱮᱱ ᱠᱚ ᱟᱹᱫᱤᱵᱟᱹᱥᱤ ᱡᱚᱱᱚᱡᱟᱛᱤᱠᱚᱨᱚᱱ ᱠᱚ ᱢᱮᱱᱟ, ᱧᱟᱢᱟ, ᱢᱮᱱᱠᱷᱟᱱ ᱱᱚᱰᱮ ᱵᱟᱝ ᱦᱩᱭ ᱞᱮᱱᱟ᱾ ᱱᱤᱛᱚᱜ BJP ᱥᱚᱨᱠᱟᱨ ᱪᱟᱞᱟᱜ ᱠᱟᱱᱟ, ᱱᱤᱛ ᱫᱷᱟᱹᱨᱤᱡ ᱵᱟᱝ ᱦᱩᱭ ᱠᱟᱱᱟ᱾ ᱟᱨ ᱱᱚᱣᱟ ᱠᱟᱛᱷᱟ ᱜᱮ ᱫᱚᱦᱨᱟᱭ ᱱᱤᱛᱚᱜ ᱟᱨᱦᱚᱸ ᱯᱨᱚᱫᱤᱯ ᱱᱟᱜᱽ ᱫᱚ ᱚᱱᱟᱜᱮ ᱢᱮᱱᱫᱟ ᱡᱮ ᱟᱹᱰᱤ ᱨᱚᱠᱚᱢ ᱦᱚᱲ ᱛᱟᱞᱟᱨᱮ ᱵᱷᱟᱥᱚᱱ ᱫᱚᱭ ᱞᱟᱜᱟᱣ ᱮᱫᱟ ᱟᱨ ᱚᱱᱟᱛᱮ ᱯᱩᱨᱟᱹ ᱤᱱᱴᱟᱨᱮᱥᱴᱮᱰ ᱢᱤᱫᱴᱮᱡ ᱦᱚᱲ ᱠᱚ ᱧᱮᱞᱚᱜᱚᱜ ᱠᱟᱱᱟ, ᱯᱨᱚᱫᱤᱯ ᱱᱟᱜᱽ ᱴᱷᱤᱠᱮ ᱢᱮᱱᱫᱟ, ᱚᱱᱠᱟ ᱠᱚ ᱧᱮᱞᱚᱜᱚᱜ ᱠᱟᱱᱟ ᱚᱱᱟ ᱡᱟᱦᱟᱸ ᱫᱚ ᱩᱱᱤᱭᱟᱜ ᱵᱷᱟᱥᱚᱱ ᱨᱮ᱾ ᱟᱫᱚ ᱱᱚᱣᱟ ᱤᱫᱤ ᱠᱟᱛᱮᱫ ᱟᱢ ᱱᱚᱣᱟ ᱨᱮᱭᱟᱜ ᱡᱟᱦᱟᱸ ᱮᱱᱟᱱ ᱫᱚᱢ ᱢᱮᱱ ᱠᱮᱫᱟ ᱡᱮ ᱟᱹᱰᱤᱜᱟᱱ ᱯᱨᱚᱵᱷᱟᱵᱽ ᱵᱟᱝ ᱯᱟᱲᱟᱜᱼᱟ ᱱᱚᱰᱮ ᱫᱚ, ᱟᱥᱟᱢ ᱨᱮ ᱪᱟ ᱡᱚᱱᱚᱜᱳᱥᱴᱤ ᱡᱟᱦᱟᱱ ᱟᱹᱰᱤ ᱯᱨᱚᱵᱷᱟᱵᱽ ᱵᱟᱝ ᱯᱟᱲᱟᱜᱼᱟ ᱵᱟᱭ ᱤᱞᱮᱠᱥᱚᱱ ᱤᱫᱤ ᱠᱟᱛᱮᱫ᱾ ᱟᱫᱚ ᱟᱢᱟᱜ ᱚᱱᱩᱢᱟᱱ, ᱡᱮᱦᱮᱛᱩ ᱱᱤᱛᱚᱜ ᱱᱚᱣᱟ ᱟᱵᱚ ᱵᱚᱱ ᱢᱮᱱ ᱞᱮᱠᱷᱟᱱ ᱡᱟᱦᱟᱸ ᱛᱤᱱᱟᱹᱜ ᱵᱟᱭ ᱤᱞᱮᱠᱥᱚᱱ ᱥᱮ ᱠᱮᱱᱰᱤᱰᱮᱴ ᱚᱠᱟ ᱱᱟᱠᱷᱟ ᱛᱮ ᱯᱟᱲᱟᱜ, ᱱᱚᱣᱟ ᱮᱞᱟᱠᱟ ᱨᱮ ᱵᱚᱞᱮ ᱥᱚᱢᱚᱨᱛᱷᱚᱱ ᱪᱮᱫ ᱞᱮᱠᱟ ᱛᱟᱦᱮᱱᱟ? ᱵᱤᱡᱮᱯᱤ ᱡᱩᱫᱤ ᱡᱤᱛᱠᱟᱹᱨᱚᱜᱼᱟ, ᱮᱸᱰᱮᱠᱷᱟᱱ ᱟᱨᱦᱚᱸ ᱩᱱᱤ ᱨᱮᱱ ᱯᱷᱮᱠᱴᱚᱨ ᱡᱟᱦᱟᱸ ᱫᱚ ᱱᱚᱰᱮ ᱠᱚᱝᱜᱨᱮᱥ ᱠᱚ ᱦᱩᱭ ᱫᱟᱲᱮᱭᱟᱜᱼᱟ ᱥᱮ ᱮᱴᱟᱜ ᱫᱚᱞ ᱠᱚ ᱦᱩᱭ ᱫᱟᱲᱮᱭᱟᱜᱼᱟ ᱥᱮ ᱪᱮᱫ? ᱱᱚᱣᱟ ᱟᱢᱟᱜ ᱚᱱᱩᱢᱟᱱ ᱨᱮ ᱪᱮᱫ ᱮᱢ ᱧᱮᱞ ᱠᱮᱭᱟ? ᱛᱚᱵᱮ ᱮᱴᱟᱜ, ᱤᱧᱟᱹᱜ ᱢᱟᱱᱮ ᱮᱴᱟᱜ ᱜᱳᱥᱴᱤ ᱫᱚ ᱵᱞᱮᱠ ᱜᱮᱭᱟ, ᱢᱮᱱᱠᱷᱟᱱ ᱵᱤᱦᱟᱞᱤ ᱨᱮᱭᱟᱜ ᱵᱞᱮᱠ ᱜᱮᱭᱟ, ᱚᱱᱟ ᱫᱷᱚᱞᱟ ᱨᱮᱭᱟᱜ ᱵᱞᱮᱠ ᱜᱮᱭᱟ, ᱟᱨ ᱥᱟᱢᱩᱠ ᱨᱮᱭᱟᱜ ᱵᱞᱮᱠ ᱜᱮᱭᱟ᱾ ᱢᱟᱱᱮ ᱤᱞᱮᱠᱥᱚᱱ ᱫᱚ ᱯᱟᱨᱴᱤ ᱠᱟᱞᱟᱨ ᱦᱩᱭᱩᱜᱼᱟ, ᱢᱮᱱᱠᱷᱟᱱ ᱵᱷᱳᱴᱤᱝ ᱫᱚ ᱡᱟᱹᱛᱤ ᱠᱮᱱᱫᱨᱤᱠ ᱦᱚᱸ ᱛᱷᱚᱲᱟ ᱛᱟᱦᱮᱱ ᱠᱟᱱᱟ᱾ ᱢᱟᱱᱮ ᱨᱟᱡᱽᱱᱤᱛᱤ ᱠᱮᱱᱫᱨᱤᱠ ᱫᱚ ᱛᱷᱚᱲᱟ ᱛᱷᱚᱲᱟ ᱢᱟᱪᱷᱟ ᱜᱮ ᱧᱮᱞᱚᱜ ᱠᱟᱱᱟ ᱵᱚᱨᱛᱚᱢᱟᱱ ᱡᱩᱜᱽ ᱨᱮ᱾ ᱢᱮᱱᱠᱷᱟᱱ ᱡᱟᱹᱛᱤ ᱠᱮᱱᱫᱨᱤᱠ ᱛᱷᱚᱲᱟ ᱵᱷᱳᱴ ᱡᱟᱭᱜᱟ ᱡᱟᱭᱜᱟ ᱛᱮ ᱵᱟᱹᱲᱛᱤ ᱪᱟᱞᱟᱜ ᱠᱟᱱᱟ, ᱟᱭᱢᱟ ᱛᱮᱠᱷᱟᱨ ᱨᱮ ᱧᱮᱞᱚᱜ᱾ ᱛᱚ ᱚᱱᱟ ᱥᱮᱫ ᱢᱮᱱᱫᱟ, ᱱᱤᱭᱟᱹ ᱵᱟᱨ ᱤᱞᱮᱠᱥᱚᱱ ᱨᱮᱫᱚ ᱱᱤᱥᱪᱚᱭ ᱵᱷᱟᱨᱚᱛᱤᱭᱚ ᱡᱚᱱᱚᱛᱟ ᱯᱟᱨᱴᱤ ᱡᱤᱛᱟᱹᱜᱼᱟ᱾ ᱱᱚᱣᱟ ᱢᱮᱱᱠᱷᱟᱱ ᱯᱮ ᱜᱚᱴᱮᱡ ᱨᱮ ᱨᱮᱫᱚ ᱵᱟᱝ᱾ ᱡᱮᱨᱚᱠᱚᱢ ᱚᱸᱰᱮ ᱫᱚ ᱤᱩᱯᱤᱯᱤᱮᱞ ᱢᱮᱱᱟᱜᱼᱟ, ᱥᱤᱫᱽᱞᱤ ᱨᱮᱫᱚ ᱤᱩᱯᱤᱯᱤᱮᱞ ᱮ ᱡᱤᱛᱟᱹᱜᱼᱟ᱾ ᱥᱤᱫᱽᱞᱤ ᱨᱮ ᱫᱚᱞ ᱨᱮᱱ᱾ ᱦᱮᱸ, ᱦᱮᱸ᱾ ᱠᱟᱨᱚᱱ ᱡᱮᱨᱚᱠᱚᱢ ᱱᱤᱛᱚᱜ ᱚᱸᱰᱮ ᱡᱟᱦᱟᱸᱴᱟᱜ ᱵᱷᱳᱴᱟᱨ ᱢᱮᱱᱟᱜ, ᱡᱮᱨᱚᱠᱚᱢ ᱟᱹᱫᱤᱵᱟᱹᱥᱤ ᱵᱷᱳᱴᱟᱨ ᱵᱟᱹᱲᱛᱤ ᱢᱮᱱᱟᱜ, ᱵᱳᱰᱳ ᱵᱷᱳᱴᱟᱨ ᱵᱟᱹᱲᱛᱤ ᱢᱮᱱᱟᱜ ᱠᱚᱣᱟ, ᱥᱮᱠᱮᱱᱰ ᱨᱮ ᱟᱹᱫᱤᱵᱟᱹᱥᱤ ᱟᱨ ᱚᱱᱱᱟᱱᱱᱚ ᱢᱮᱱᱟᱜ ᱠᱚᱣᱟ᱾ ᱛᱚ ᱚᱱᱱᱟᱱᱱᱚ ᱩᱱᱠᱩ ᱫᱚ ᱡᱟᱹᱛᱤ ᱵᱷᱤᱛᱛᱤᱠ ᱤᱥᱩ ᱫᱚ ᱡᱟᱦᱟᱸ ᱪᱮᱫ ᱦᱚᱸ ᱵᱟᱹᱱᱩᱜ ᱛᱟᱠᱚᱣᱟ᱾ ᱢᱮᱱᱠᱷᱟᱱ ᱡᱟᱹᱛᱤ ᱵᱷᱤᱛᱛᱤᱠ ᱤᱥᱩ ᱥᱮ ᱥᱟᱢᱟᱡᱤᱠ ᱤᱥᱩ ᱥᱮ ᱵᱤᱝ ᱮ ᱵᱤᱠᱟᱢᱤᱝ ᱨᱮᱭᱟᱜ ᱤᱥᱩ ᱨᱮᱭᱟᱜ ᱡᱟᱦᱟᱸᱴᱟᱜ ᱢᱮᱱᱟᱜ, ᱟᱹᱫᱤᱵᱟᱹᱥᱤᱭᱟᱜ ᱢᱮᱱᱟᱜᱼᱟ᱾ ᱟᱨ ᱚᱸᱰᱮ ᱫᱚ ᱟᱹᱫᱤᱵᱟᱹᱥᱤ ᱫᱚᱠᱚ ᱠᱚᱢᱟᱣ ᱜᱮᱭᱟ᱾ ᱟᱹᱫᱤᱵᱟᱹᱥᱤ, ᱩᱨᱟᱹᱝ, ᱢᱩᱸᱰᱟᱹ, ᱩᱨᱟᱹᱝ ᱜᱟᱛᱟᱠ ᱨᱮ ᱢᱮᱱᱟᱜ ᱠᱚᱣᱟ, ᱥᱟᱱᱛᱟᱲ ᱜᱟᱛᱟᱠ ᱨᱮ ᱢᱮᱱᱟᱜ ᱠᱚᱣᱟ᱾ ᱟᱨ ᱟᱹᱫᱤᱵᱟᱹᱥᱤ ᱠᱚ ᱞᱟᱹᱜᱤᱫ ᱢᱟ ᱚᱞᱨᱮᱰᱤ ᱱᱩᱭ ᱥᱚᱨᱠᱟᱨ ᱟᱹᱫᱤᱵᱟᱹᱥᱤ ᱣᱮᱞᱯᱷᱮᱭᱟᱨ ᱰᱮᱵᱷᱞᱚᱯᱢᱮᱱᱴ ᱟᱨ ᱠᱟᱱ ᱜᱮᱭᱟ᱾ ᱟᱨ ᱱᱚᱜᱼᱚᱭ ᱡᱮ ᱵᱷᱟᱨᱚᱛ ᱨᱮᱭᱟᱜ 77 ᱤᱭᱟᱨᱥ ᱵᱟᱫ ᱨᱮ Adivasi and Welfare Development Council, ᱵᱚᱨᱛᱚᱢᱟᱱ ᱥᱚᱨᱠᱟᱨ᱾ ᱟᱨ ᱱᱚᱣᱟ ᱢᱤᱫ ᱚᱠᱛᱚ ᱥᱟᱹᱠᱛᱤ ᱛᱟᱦᱮᱸ ᱠᱟᱱ, ᱢᱟᱱᱮ, ᱛᱤᱱᱟᱹᱜ ᱦᱚᱲ ᱛᱟᱦᱮᱸ ᱠᱟᱱᱟ? ᱢᱮᱱᱠᱷᱟᱱ ᱱᱩᱭ ᱥᱚᱨᱠᱟᱨ ᱱᱤᱛ ᱡᱚᱛᱚ ᱦᱚᱲ ᱜᱮ ᱵᱟᱝ ᱵᱟᱹᱱᱤᱡᱽᱡᱚ ᱫᱟᱲᱮᱭᱟᱜ ᱠᱟᱱᱟ, ᱥᱟᱱᱛᱤ ᱛᱮ ᱡᱟᱹᱯᱤᱫ ᱫᱟᱲᱮᱭᱟᱜ ᱠᱟᱱᱟ᱾ ᱱᱤᱛᱚᱜ ᱢᱮᱱ ᱡᱟᱦᱟᱱ ᱰᱤᱭᱩᱴᱤ ᱜᱮ ᱦᱚᱸ ᱟᱹᱰᱤ ᱠᱚ ᱠᱚᱢᱟᱣ ᱠᱟᱫᱟ᱾ ᱰᱤᱭᱩᱴᱤ ᱜᱮ ᱵᱟᱹᱱᱩᱜ ᱦᱩᱭᱩᱜ ᱠᱟᱱᱟ᱾ ᱱᱚᱜᱼᱚ ᱱᱚᱣᱟ ᱥᱟᱫᱷᱟᱨᱚᱱ ᱵᱷᱳᱴᱟᱨ ᱢᱟ ᱦᱩᱭᱩᱜ ᱜᱮᱭᱟ ᱛᱚ᱾ ᱱᱚᱣᱟ ᱠᱚᱠᱚ ᱧᱮᱞ, ᱟᱨ ᱚᱱᱟ ᱤᱭᱟᱹᱛᱮ ᱤᱧᱟᱹᱜ ᱵᱤᱥᱣᱟᱥ ᱢᱮᱱᱟᱜᱼᱟ ᱡᱮ ᱱᱩᱭ ᱥᱚᱨᱠᱟᱨ ᱫᱟᱨᱟᱭ ᱛᱮ ᱥᱟᱱᱛᱤ ᱦᱮᱡ ᱠᱟᱱᱟ, ᱟᱹᱫᱤᱵᱟᱹᱥᱤᱭᱟᱜ ᱦᱚᱸ ᱡᱟᱜᱮ ᱟᱹᱰᱤ ᱢᱚᱡᱽ, ᱟᱹᱰᱤ ᱵᱟᱝ ᱦᱚᱭ ᱠᱟᱱᱟ, ᱡᱟᱜᱮ ᱛᱷᱚᱲᱟ ᱠᱟᱹᱢᱤ ᱞᱟᱦᱟᱣᱟᱜ ᱠᱟᱱᱟ᱾ ᱟᱨ ᱡᱚᱱᱚᱡᱟᱛᱤ ᱠᱚ ᱠᱟᱛᱷᱟ ᱫᱚ ᱢᱮᱱᱟᱜ ᱜᱮᱭᱟ ᱦᱚᱭᱛᱚ᱾ ᱥᱚᱨᱠᱟᱨ ᱛᱟᱦᱮᱸ ᱡᱚᱱᱚᱡᱟᱛᱤ ᱠᱚ ᱯᱟᱥᱟᱯ ᱨᱮᱠᱚ ᱱᱚᱣᱟ ᱡᱟᱭᱜᱟ ᱠᱚ ᱦᱩᱭ ᱫᱟᱲᱮᱭᱟᱜᱼᱟ᱾ ᱛᱚ ᱚᱱᱟ ᱵᱟᱭ ᱤᱞᱮᱠᱥᱚᱱ ᱮᱴᱟᱜ ᱠᱚᱣᱟᱜ ᱫᱚ ᱤᱧᱟᱹᱜ ᱱᱚᱡᱚᱨ ᱛᱮ ᱞᱮᱠᱟᱛᱮ ᱡᱮᱨᱚᱠᱚᱢ ᱵᱚᱸᱜᱟᱭᱮᱫᱟ, ᱵᱚᱸᱜᱟ ᱨᱮᱫᱚ ᱛᱤᱱᱟᱹᱜ ᱵᱟᱜᱟᱱ ᱢᱮᱱᱟᱜᱼᱟ? ᱢᱤᱫ ᱯᱟᱲᱟ ᱢᱮᱱᱟᱜᱼᱟ, ᱱᱚᱛᱮ ᱵᱚᱨᱯᱮᱴᱟ ᱛᱤᱱᱟᱹᱜ ᱜᱟᱱ ᱪᱚ ᱢᱮᱱᱟᱜᱼᱟ᱾ ᱛᱚ ᱚᱸᱰᱮ ᱢᱟ ᱮᱴᱟᱜ ᱢᱮᱱᱟᱜ ᱠᱚᱣᱟ, ᱛᱚ ᱚᱸᱰᱮ ᱪᱮᱫ ᱟᱹᱫᱤᱵᱟᱹᱥᱤ ᱯᱨᱚᱵᱷᱟᱵᱽ ᱫᱚ ᱪᱮᱫ ᱦᱚᱸ ᱵᱟᱝ ᱯᱟᱲᱟᱜᱼᱟ᱾ ᱱᱚᱣᱟ ᱥᱟᱢᱩᱜᱩᱲᱤ ᱨᱮᱦᱚᱸ ᱚᱱᱠᱟ ᱜᱮ, ᱥᱟᱢᱩᱜᱩᱲᱤ ᱨᱮᱦᱚᱸ ᱱᱚᱝᱠᱟ ᱪᱮᱫ ᱞᱮᱠᱟᱛᱮ ᱛᱤᱱᱟᱹᱜ ᱜᱟᱱ ᱢᱤᱫ ᱟᱲᱮ ᱛᱮ ᱛᱤᱱᱟᱹᱜ ᱜᱟᱱ ᱟᱹᱫᱤᱵᱟᱹᱥᱤ ᱯᱟᱲᱟᱣ ᱠᱟᱱᱟ ᱠᱚ᱾ ᱢᱮᱱᱠᱷᱟᱱ ᱚᱸᱰᱮ ᱱᱟᱜᱽᱨᱚᱧᱡᱽ ᱢᱮᱱᱟᱜ ᱠᱚᱣᱟ᱾ ᱟᱨ ᱱᱚᱣᱟ ᱤᱞᱮᱠᱥᱚᱱ ᱨᱮ ᱱᱚᱣᱟ ᱫᱚ ᱴᱷᱤᱠ ᱜᱮᱭᱟ, ᱢᱟᱨᱰᱤ ᱜᱚᱢᱠᱮ, ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱛᱮᱦᱮᱧ ᱡᱟᱦᱟᱸ ᱠᱟᱛᱷᱟ ᱟᱢᱮᱢ ᱞᱟᱹᱭ ᱥᱚᱫᱚᱨ ᱠᱮᱫᱟ, ᱥᱮ ᱟᱢᱟᱜ ᱦᱚᱸ ᱡᱟᱦᱟᱸ ᱚᱱᱩᱢᱟᱱ ᱥᱮ ᱟᱢᱟᱜ ᱜᱟᱹᱦᱤᱨ ᱦᱩᱫᱤᱥ ᱨᱮ ᱥᱮ ᱟᱢᱟᱜ ᱱᱚᱡᱚᱨ ᱨᱮ ᱡᱟᱦᱟᱸᱢ ᱧᱮᱞ ᱟᱠᱟᱫᱼᱟ ᱥᱮ ᱟᱢ ᱡᱟᱦᱟᱸᱢ ᱟᱱᱫᱟᱡᱽ ᱫᱟᱲᱮᱭᱟᱜ ᱠᱟᱱᱟ, ᱚᱱᱟ ᱤᱫᱤ ᱠᱟᱛᱮ ᱟᱢ ᱡᱟᱦᱟᱸ ᱠᱟᱛᱷᱟᱢ ᱞᱟᱹᱭ ᱠᱮᱫᱟ, ᱥᱟᱦᱩ ᱜᱚᱢᱠᱮ ᱡᱟᱦᱟᱸ ᱠᱟᱛᱷᱟᱭ ᱞᱟᱹᱭ ᱠᱮᱫᱟ, ᱵᱟᱱᱟ ᱦᱚᱲᱟᱜ ᱜᱮ ᱢᱚᱡᱽ ᱠᱟᱛᱷᱟ ᱜᱮᱵᱮᱱ ᱞᱟᱹᱭ ᱠᱮᱫᱟ᱾ ᱱᱤᱭᱟᱹ ᱫᱚ ᱵᱟᱭ ᱤᱞᱮᱠᱥᱚᱱ ᱨᱮᱫᱚ ᱡᱟᱦᱟᱱ ᱥᱚᱱᱫᱮᱦᱚ ᱵᱟᱹᱱᱩᱜᱼᱟ, ᱡᱟᱦᱟᱸ ᱞᱮᱠᱟ ᱨᱮᱦᱚᱸ ᱵᱤᱡᱮᱯᱤ ᱥᱚᱨᱠᱟᱨᱮ ᱡᱤᱛᱟᱹᱜ ᱜᱮᱭᱟ᱾ ᱟᱨ ᱡᱤᱛᱟᱹᱣ ᱞᱮᱱᱠᱷᱟᱱ ᱜᱮ ᱱᱚᱰᱮᱱᱟᱜ ᱡᱟᱦᱟᱸ ᱫᱚ ᱰᱮᱵᱷᱞᱚᱯᱢᱮᱱᱴ ᱠᱟᱹᱢᱤ ᱦᱚᱨᱟ ᱟᱹᱫᱤᱵᱟᱹᱥᱤᱭᱟᱜ ᱱᱤᱛᱚᱜ ᱡᱟᱦᱟᱸ ᱫᱚ ᱱᱤᱛᱚᱜ ᱵᱮᱱᱟᱣ ᱠᱟᱱᱟ ᱡᱮ AWDC ᱱᱟᱣᱟ ᱜᱮ ᱜᱚᱴᱷᱚᱱ ᱠᱟᱱᱟ, ᱱᱚᱣᱟ ᱨᱮᱭᱟᱜ ᱢᱤᱫᱴᱮᱱ ᱟᱹᱛ ᱚᱯᱥᱚᱨ ᱠᱚ ᱧᱟᱢᱟ ᱥᱮ ᱟᱹᱫᱤᱵᱟᱹᱥᱤ ᱴᱚᱴᱷᱟ ᱨᱮ ᱰᱮᱵᱷᱞᱚᱯᱢᱮᱱᱴ ᱨᱮᱭᱟᱜ ᱢᱤᱫᱴᱮᱱ ᱢᱚᱡᱽ ᱠᱟᱹᱢᱤ ᱦᱚᱨᱟ ᱞᱟᱦᱟᱱᱛᱤ ᱧᱮᱞᱚᱜᱚᱜᱼᱟ᱾ ᱟᱫᱚ ᱱᱚᱣᱟ ᱠᱚ ᱤᱫᱤ ᱠᱟᱛᱮᱫ ᱱᱤᱭᱟᱹ ᱫᱚᱢᱮ ᱡᱤᱛᱠᱟᱹᱨᱚᱜ ᱞᱮᱠᱟᱜᱮ ᱧᱮᱞᱚᱜᱚᱜ ᱠᱟᱱᱟ᱾ ᱟᱫᱚ ᱚᱠᱛᱮ ᱨᱮ ᱱᱤᱛᱚᱜ ᱟᱨᱦᱚᱸ ᱞᱟᱜᱟᱛᱟᱨ ᱱᱟᱦᱟᱜ ᱧᱮᱞᱟᱵᱚᱱ ᱪᱮᱫ ᱪᱟᱞᱟᱜ ᱠᱟᱱᱟ, ᱚᱱᱟ ᱚᱠᱛᱮ ᱨᱮ ᱟᱨᱦᱚᱸ ᱵᱚᱱ ᱵᱤᱪᱟᱹᱨ ᱤᱫᱤᱭᱟ ᱥᱮ ᱟᱨᱦᱚᱸ ᱵᱚᱱ ᱧᱮᱞ ᱤᱫᱤᱭᱟ, ᱟᱨᱦᱚᱸ ᱥᱟᱨᱮᱡᱟᱜ ᱠᱩᱠᱞᱤ ᱱᱟᱦᱟᱜ ᱵᱚᱱ ᱫᱚᱦᱚ ᱤᱫᱤᱭᱟ᱾ ᱢᱮᱱᱠᱷᱟᱱ ᱛᱮᱦᱮᱧᱟᱜ ᱜᱟᱹᱦᱤᱨ ᱪᱚᱨᱪᱟ ᱟᱠᱷᱲᱟ ᱨᱮᱫᱚ ᱱᱮᱰᱮ ᱫᱷᱟᱹᱨᱤᱡ ᱜᱮ᱾ ᱢᱟ ᱡᱚᱦᱟᱨ᱾ ᱡᱚᱦᱟᱨ᱾